Invite team WS from the left now team from Jaga Fighter, nice control and all are waiting. Now from the left, super, just by double, just by double, whistling over the crossbar. What a terrific shot that was. Jaga Fighter बिल्कुल समय लेते हुए, इस समय में लंबी दूरी से शॉट पास है खिलाड़ियों के लिए, बेहतरीन तालमेल के साथ एक दूसरे की आखिरी बीट का आखिरी टक्कर हो रहा है, आखिरी सेमीफाइनल का मुकाबला। एक जीत की तलाश यहाँ पे, सिर्फ और सिर्फ एक जीत की तलाश हो रही है। ᱯᱞᱮᱭᱟᱨ ᱯᱟᱹᱪᱷᱞᱟᱹ से कौन सी टीम जाएगी फाइनल के? चलिए, रफ्तार के साथ आगे बढ़े टीम WSC, दाहिने तरफ हल्की सी पास। बिल्कुल कोई खिलाड़ी यहाँ पे तैनात नहीं थे, मौका था यहाँ पे, लेकिन आखिरी समय में बेहतरीन इंटरसेप्शन के साथ गेंद को आगे बढ़ाए जेके फाइटर। बिल्कुल ये दमखम दिखाते हुए ये तजुर्बा सभी खिलाड़ी। भैया, सफलता एक चुनौती है, इसे स्वीकार करो। भैया, सफलता एक चुनौती है, इसे स्वीकार करो। ᱪᱟᱞᱟᱜᱼᱟ ᱯᱷᱟᱭᱱᱮᱞ ᱛᱮ᱾ ᱚᱠᱚᱭ ᱠᱤᱱ ᱥᱮᱴᱮᱨᱚᱜᱼᱟ ᱯᱷᱟᱭᱱᱮᱞ ᱛᱮ? ᱛᱟᱺᱜᱤ ᱛᱟᱲᱟᱜ ᱨᱮ ᱢᱮᱱᱟᱭᱟ ᱭᱚᱝᱥᱴᱟᱨ᱾ ᱩᱱᱤ ᱥᱟᱞᱟᱜ ᱨᱚᱯᱚᱲ ᱫᱟᱨᱟᱢ ᱨᱮ ᱚᱠᱚᱭᱮ ᱥᱮᱴᱮᱨᱚᱜᱼᱟ? ᱡᱮᱠᱮ ᱯᱷᱟᱭᱴᱟᱨ ᱥᱮ WFC? ᱛᱟᱺᱜᱤ ᱛᱟᱲᱟᱜ ᱨᱮ ᱥᱟᱱᱟᱢ ᱦᱚᱲ, ᱥᱟᱱᱟᱢ ᱠᱷᱮᱞᱳᱰᱤᱭᱟᱹ᱾ ᱪᱮᱫ ᱪᱤᱠᱟᱹ ᱪᱚ ᱵᱟᱝ, ᱧᱮᱞ ᱧᱮᱞ ᱛᱮᱜᱮ ᱱᱤᱛᱚᱜ ᱯᱷᱨᱤ ᱠᱤᱠ ᱥᱚᱴ ᱠᱚ ᱦᱟᱛᱟᱣᱟ WFC number 11 team ᱠᱷᱮᱞᱳᱰᱤᱭᱟᱹ᱾ WFC ᱟᱹᱰᱤ ᱥᱚᱨᱮᱥ ᱠᱩᱨᱩᱢᱩᱴᱩ ᱛᱚᱞᱟᱥ ᱱᱚᱰᱮ ᱢᱤᱫ ᱜᱳᱞ ᱨᱮᱱᱟᱜ ᱚᱠᱟ ᱴᱷᱟᱶ ᱨᱮ ᱪᱮᱫ ᱞᱮᱠᱟ ᱦᱩᱭᱩᱜᱼᱟ ᱥᱮ ᱡᱤᱞᱤᱧ ᱠᱷᱮᱞᱟ ᱥᱚᱴ, ᱢᱮᱱᱠᱷᱟᱱ ᱟᱭᱢᱟ ᱵᱟᱦᱨᱮ ᱛᱮ ᱵᱚᱞ ᱮ ᱵᱷᱮᱡᱟ ᱠᱟᱱᱟ ᱱᱚᱢᱵᱚᱨ 11 WFC team ᱯᱟᱦᱴᱟ ᱠᱷᱚᱱᱟᱜ᱾ ᱨᱟᱠᱮᱥ ᱜᱚᱯᱯᱮ ᱥᱚᱴ ᱦᱟᱛᱟᱣ ᱞᱮᱫ, ᱟᱹᱰᱤ ᱱᱟᱯᱟᱭ, ᱵᱚᱞ ᱪᱟᱞᱟᱣ ᱟᱠᱟᱱᱟ ᱵᱟᱦᱨᱮ ᱛᱮ᱾ ᱜᱳᱞ ᱠᱤᱠ ᱥᱚᱴ ᱠᱚ ᱦᱟᱛᱟᱣᱟ ᱡᱮᱠᱮ ᱯᱷᱟᱭᱴᱟᱨ᱾ ᱥᱮᱨᱢᱟ ᱞᱟᱯᱷᱟᱝ ᱛᱮ ᱡᱤᱞᱤᱧ ᱯᱟᱥ ᱚᱸᱰᱮ ᱡᱮᱠᱮ ᱯᱷᱟᱭᱴᱟᱨ ᱮᱢ ᱟᱠᱟᱱ ᱛᱟᱞᱟᱛᱮ ᱟᱨᱦᱚᱸ ᱚᱱᱠᱟᱜᱮ ᱡᱮᱠᱮ ᱯᱷᱟᱭᱴᱟᱨ ᱴᱤᱢ ᱠᱷᱮᱞᱳᱰᱤᱭᱟᱹ ᱟᱹᱰᱤ ᱥᱚᱨᱮᱥ ᱛᱟᱞᱢᱮᱞ, ᱢᱮᱱᱠᱷᱟᱱ ᱢᱤᱥ ᱯᱟᱥ ᱦᱩᱭ ᱠᱟᱱᱟ ᱛᱟᱞᱟᱢᱟᱞᱟ ᱠᱷᱚᱱᱟᱜ ᱱᱚᱢᱵᱚᱨ 19 ᱠᱷᱮᱞᱳᱰᱤᱭᱟᱹ WFC᱾ ᱥᱮᱨᱢᱟ ᱞᱟᱯᱷᱟᱝ ᱛᱮ ᱵᱟᱡᱟᱣ ᱟᱠᱟᱱᱟ, ᱱᱟᱥᱮᱱᱟᱜ ᱰᱤᱯᱷᱞᱮᱠᱥᱚᱱ ᱦᱚᱲ ᱨᱮ ᱛᱟᱦᱮᱸ ᱠᱟᱱᱟ, ᱢᱮᱱᱠᱷᱟᱱ ᱵᱚᱞ ᱪᱟᱞᱟᱣ ᱠᱟᱱᱟ ᱵᱟᱹᱭ ᱵᱟᱹᱭ ᱛᱮ ᱥᱚᱡᱷᱮ ᱡᱚᱭᱥᱤᱝ ᱥᱚᱨᱮᱱ ᱛᱤ ᱨᱮ᱾ ᱜᱳᱞᱠᱤᱯᱟᱨ ᱡᱚᱭᱥᱤᱝ ᱥᱚᱨᱮᱱ ᱟᱹᱰᱤ ᱥᱚᱨᱮᱥ ᱜᱳᱞᱠᱤᱯᱟᱨ, ᱡᱩᱣᱟᱹᱱ ᱜᱳᱞᱠᱤᱯᱟᱨ, ᱨᱟᱛᱟᱠᱚᱲᱟ ᱜᱳᱞᱠᱤᱯᱟᱨ, ᱠᱟᱹᱢᱤ ᱦᱚᱨᱟ ᱟᱹᱰᱤ ᱥᱚᱨᱮᱥ᱾ ᱟᱨ ᱚᱱᱠᱟ ᱜᱮ ᱱᱚᱢᱵᱚᱨ 7 WFC ᱞᱟᱦᱟ ᱥᱮᱱ ᱤᱫᱤ ᱨᱮᱱᱟᱜ ᱠᱩᱨᱩᱢᱩᱴᱩ WFC᱾ ᱯᱨᱚᱛᱮᱠᱴᱤ ᱢᱮᱪ ᱨᱮ ᱛᱮᱦᱮᱧ ᱡᱩᱫᱤ ᱵᱚᱱ ᱧᱮᱞᱟ, ᱵᱟᱱᱟᱨ ᱴᱤᱢ ᱜᱮ ᱜᱳᱞ ᱜᱳᱯᱟᱞ ᱛᱮᱠᱤᱱ ᱡᱤᱛᱠᱟᱹᱨ ᱟᱠᱟᱱᱟ᱾ ᱟᱨ ᱱᱤᱛᱚᱜ ᱱᱚᱣᱟ ᱥᱮᱢᱤᱯᱷᱟᱭᱱᱟᱞ ᱢᱮᱪ ᱠᱷᱚᱱᱟᱜ ᱯᱷᱟᱭᱱᱟᱞ ᱛᱮ ᱪᱟᱞᱟᱜ ᱨᱮᱱᱟᱜ ᱩᱭᱦᱟᱹᱨ ᱪᱮᱫ ᱞᱮᱠᱟ ᱛᱟᱦᱮᱱᱟ? ᱠᱩᱨᱩᱢᱩᱴᱩ ᱛᱚᱞᱟᱥ ᱱᱚᱰᱮ ᱜᱳᱞ ᱜᱳᱯᱟᱞ ᱨᱮᱱᱟᱜ ᱛᱤᱱ ᱵᱮᱲᱟ ᱨᱮ ᱯᱷᱩᱴᱵᱚᱞ, ᱯᱷᱩᱴᱵᱚᱞ ᱢᱟᱱᱮ ᱜᱮ ᱜᱳᱞ᱾ ᱟᱹᱰᱤ ᱱᱟᱯᱟᱭ, ᱟᱹᱰᱤ ᱱᱟᱯᱟᱭ᱾ ᱪᱮᱫ ᱜᱳᱞ ᱦᱩᱭᱩᱜᱼᱟ ᱥᱮ ᱵᱟᱝ? ᱠᱩᱠᱞᱤ ᱛᱟᱞᱟ ᱨᱮᱱᱟᱜ ᱚᱠᱛᱚ ᱱᱚᱰᱮ ᱥᱤᱨᱡᱟᱹᱣ ᱟᱠᱟᱱᱟ᱾ ᱱᱚᱣᱟ ᱥᱮᱢᱤᱯᱷᱟᱭᱱᱟᱞ ᱢᱮᱪ, ᱜᱩᱨᱩᱛᱛᱚᱯᱩᱨᱱᱚ ᱢᱮᱪ, ᱤᱢᱯᱚᱨᱴᱮᱱᱴ ᱢᱮᱪ, ᱠᱨᱩᱥᱤᱭᱟᱞ ᱢᱮᱪ᱾ ᱡᱤᱞᱤᱧ ᱠᱷᱚᱱᱟᱜ ᱥᱚᱴ, ᱢᱮᱱᱠᱷᱟᱱ ᱦᱤᱴᱤᱝ ᱨᱩᱣᱟᱹᱲ ᱮᱱ ᱛᱟᱭᱟ᱾ ᱟᱹᱰᱤ ᱱᱟᱯᱟᱭ᱾ JK fighter ସୁନ୍ଦର ଖେଳର ଲଗାଣ ନିଶ୍ଚିତ ଭାବରେ ଲମ୍ବା ଦୂରରୁ ସଟ୍ ଥିଲା, କିନ୍ତୁ ଲକ୍ଷ୍ୟ ଶୂନ୍ୟ ଶୂନ୍ୟରେ ବଲ୍ ପଡ଼ିଆ ବାହାରେ। ଯେଉଁଭଳି ମାତ୍ରାରେ ଦର୍ଶକ ଦର୍ଶିକାମାନେ ଉପସ୍ଥିତ ଅଛନ୍ତି, ନିଶ୍ଚିତ ଭାବରେ ଫୁଟବଲର ଏନ୍ତୁଡ଼ିଶାଳ ମୟୂରଭଞ୍ଜ କହିଲେ ଭୁଲ ହେବ ନାହିଁ ଭାଇ। ଯେଉଁ ମାତ୍ରାରେ ଦର୍ଶକ ବନ୍ଧୁମାନେ ଆସିଛନ୍ତି, ପ୍ରଥମ ବର୍ଷ ଏହି ଟୁର୍ଣ୍ଣାମେଣ୍ଟର ଏତେ ବଡ଼ ଧରଣ ଟୁର୍ଣ୍ଣାମେଣ୍ଟକୁ ଆୟୋଜନ କରାଯାଇଛି, ନିଶ୍ଚିତ ଭାବରେ ଏହା ହୃଦୟସ୍ପର୍ଶୀ, ପ୍ରଶଂସନୀୟ, ଏଥିରେ ତିଳେ ମାତ୍ର ସନ୍ଦେହ ନାହିଁ। ଚାଲନ୍ତୁ, ସେଥିପାଇଁ ମୁଁ ଗୋଟିଏ କଥା କହିବା ପାଇଁ ଚାହିଁବି ଭାଇ, ସୁନ୍ଦର ତୃପ୍ତିର ଅବସାଦ ନାହିଁ ଭାଇ, ସୁନ୍ଦର ତୃପ୍ତିର ଅବସାଦ ନାହିଁ, ଯେତେ ଦେଖୁଥିଲେ ନୂଆ ଦିଶୁଥାଏ। ନିଶ୍ଚିତ ଭାବରେ ଏହି ସୁନ୍ଦର ଦୃଶ୍ୟ ଯେଉଁଭଳି ପରିଲକ୍ଷିତ ହେଉଛି ଚତୁଃପାର୍ଶ୍ୱରେ ଅଗଣିତ ଦର୍ଶକ। ଜେକେ ଫାଇଟର ନିକଟରେ ବଲ୍, ପୁନର୍ବାର ଜେକେ ଫାଇଟର ସାଥୀ ଖେଳାଳି ଗୋଲ ସୁଯୋଗ ତିଆରି କରିବେ, କିନ୍ତୁ ପ୍ରତିହତ ହୋଇଛି ଟିମ୍ର ଡିଫେଣ୍ଡରଙ୍କ ଦ୍ୱାରା। ସବିର ଏଫ୍ସି ପ୍ରତ୍ୟାବର୍ତ୍ତନ, ବଲ୍ ବାହାର ପାର୍ଶ୍ୱରେ ଆକ୍ରମଣ କଲେ ସବିର ଏଫ୍ସି। ସବିର ଉଦ୍ଦେଶ୍ୟରେ ସମ୍ମୁଖୀନ କରିଛି ନମ୍ବର 10, ନମ୍ବର 15 ମଧ୍ୟରେ ତାଳମେଳ ପୁନର୍ବାର ନମ୍ବର 10, ସବିର ଏଫ୍ସି, ସବିର ଏଫ୍ସି, ସୁନ୍ଦର ତାଳମେଳ ମଧ୍ୟରେ ବଲ୍ ଆଗକୁ ଯାଇଛି। ବିଲକୁଲ ନିରାଶ ହୋଇ ଏଇ ମୁହୂର୍ତ୍ତରେ ମିସ୍ କରି ମାନିଲେ ନା ମତେ। ଏଇ ମୁହୂର୍ତ୍ତରେ ନୂଆ ସେମିଫାଇନାଲ ମ୍ୟାଚରେ ᱜᱳᱞ ᱦᱩᱭᱩᱜᱼᱟ ᱥᱮ ᱵᱟᱝ? ᱟᱹᱰᱤ ᱥᱚᱨᱮᱥ᱾ ᱟᱨ ᱚᱱᱠᱟ ᱜᱮ ᱡᱮᱠᱮ ᱯᱷᱟᱭᱴᱟᱨ ᱴᱤᱢ ᱠᱷᱮᱞᱳᱰᱤᱭᱟᱹ ᱮᱢ ᱮᱵᱚᱝ ᱛᱟᱞᱟᱛᱮ ᱵᱚᱞ ᱞᱟᱦᱟ ᱥᱮᱫ ᱨᱮ ᱠᱩᱨᱩᱢᱩᱴᱩ᱾ ᱟᱹᱰᱤ ᱥᱚᱨᱮᱥ ᱯᱟᱥ, ᱯᱟᱥ ᱮᱢᱟ, ᱚᱠᱚᱭ ᱮᱢᱟᱭᱟ? ᱦᱟᱞᱠᱟ ᱯᱟᱥ, ᱢᱮᱱᱠᱷᱟᱱ ᱮᱲᱮ ᱦᱚᱪᱚ ᱠᱟᱱᱟ ᱚᱸᱰᱮ᱾ ᱵᱚᱞ ᱦᱮᱡ ᱠᱟᱱᱟ ᱚᱱᱠᱟ ᱜᱮ ᱩᱱᱤ ᱠᱷᱮᱞᱳᱰᱤᱭᱟᱹ ᱱᱟᱢᱵᱟᱨ 10 ᱴᱤᱢ ᱡᱮ ᱥᱟᱵᱤᱨ ᱮᱯᱷᱥᱤ ᱯᱟᱨᱜᱟᱱᱟ᱾ ᱥᱟᱵᱤᱨ ᱮᱯᱷᱥᱤ ᱪᱮᱫ ᱫᱟᱣ ᱢᱮᱱᱟᱜᱼᱟ ᱱᱚᱰᱮ? ᱪᱮᱫ ᱫᱟᱣ ᱢᱮᱱᱟᱜᱼᱟ ᱱᱚᱰᱮ? ᱵᱚᱭᱦᱟ, ᱟᱹᱰᱤ ᱱᱟᱯᱟᱭ, ᱢᱮᱱᱠᱷᱟᱱ ᱴᱮᱠᱟᱣ ᱫᱟᱨᱟᱢ ᱥᱚᱨᱮᱥ ᱛᱟᱦᱮᱸ ᱠᱟᱱᱟ᱾ ᱮᱱᱛᱮ ᱨᱮᱦᱚᱸ ᱵᱚᱞ ᱢᱮᱱᱟᱜ ᱜᱮᱭᱟ ᱱᱟᱢᱵᱟᱨ 9, ᱱᱟᱢᱵᱟᱨ 10, ᱱᱟᱢᱵᱟᱨ 11᱾ ᱢᱤᱫ ᱞᱮᱛᱟᱲ ᱜᱮ ᱠᱩᱨᱩᱢᱩᱴᱩ 9, 10, 11᱾ ᱥᱚᱡᱽᱡᱮ ᱡᱚᱡᱚᱢ ᱠᱟᱱᱟ ᱫᱚ ᱥᱟᱨ ᱥᱟᱨ ᱣᱟᱞᱟ ᱵᱚᱞ ᱛᱮ ᱱᱚᱣᱟ ᱦᱚᱸ ᱵᱟᱝ ᱜᱳᱞ ᱞᱮᱱᱟ᱾ ᱮᱠᱟᱞ ᱜᱮ ᱵᱚᱭᱦᱟ, ᱵᱚᱭᱦᱟ, ᱟᱨ ᱫᱚᱦᱲᱟ ᱚᱱᱟ ᱠᱟᱛᱷᱟ ᱜᱤᱧ ᱞᱟᱹᱭᱟ, ᱡᱤᱸᱜᱟᱹᱯᱩᱨᱤ ᱠᱟᱭᱨᱟ ᱫᱚ ᱧᱮᱞᱚᱜᱼᱟ ᱪᱮᱛᱟᱱ ᱨᱮᱜᱮ ᱵᱮᱨᱮᱞ᱾ ᱵᱚᱭᱦᱟ, ᱡᱤᱝᱜᱟᱯᱩᱨᱤ ᱠᱟᱭᱨᱟ ᱫᱚ ᱧᱮᱞᱚᱜᱼᱟ ᱪᱮᱛᱟᱱ ᱨᱮᱜᱮ ᱵᱮᱨᱮᱞ, ᱢᱮᱱᱠᱷᱟᱱ ᱛᱮᱦᱮᱧ ᱫᱚᱥᱟᱨ ᱢᱟᱦᱟ ᱨᱮ ᱡᱤᱛᱠᱟᱹᱨᱚᱜᱼᱟ ᱠᱚ ᱚᱠᱚᱭ ᱞᱮᱠᱟᱱ ᱦᱮᱨᱮᱞ᱾ ᱛᱚ ᱛᱟᱺᱜᱤ ᱛᱟᱲᱟᱜ ᱨᱮ ᱥᱟᱱᱟᱢ ᱦᱚᱲ ᱢᱮᱱᱟᱜ ᱵᱚᱱᱟ᱾ ᱛᱚ ᱜᱳᱞ ᱜᱚᱯᱚᱞ ᱥᱤᱨᱡᱟᱹᱣ ᱵᱟᱠᱷᱨᱟ ᱠᱩᱨᱩᱢᱩᱴᱩ ᱮᱠᱟᱞ ᱜᱮ ᱛᱟᱦᱮᱱᱟ᱾ ᱡᱮᱦᱮᱛᱩ ᱱᱚᱣᱟ ᱫᱚ ᱥᱮᱢᱤᱯᱷᱟᱭᱱᱟᱞ ᱢᱮᱪ ᱠᱟᱱᱟ, ᱥᱟᱱᱟᱢ ᱦᱚᱲ ᱡᱟᱦᱟᱸ ᱛᱤᱱᱟᱹᱜ ᱜᱮ ᱵᱚᱭᱦᱟ ᱵᱚᱦᱤᱱ ᱠᱚ ᱴᱤᱠᱤᱴ ᱠᱟᱛᱮ ᱱᱚᱰᱮ ᱵᱚᱱ ᱵᱚᱞᱚ ᱠᱟᱱᱟ, ᱮᱠᱟᱞ ᱜᱮ ᱯᱷᱩᱴᱵᱚᱞ ᱨᱮᱫᱚ ᱩᱱ ᱡᱚᱠᱷᱚᱡ ᱜᱮ ᱢᱚᱡᱟ ᱵᱚᱱ ᱵᱩᱡᱷᱟᱹᱣᱟ, ᱡᱟᱦᱟᱸ ᱛᱤᱱ ᱨᱮ ᱜᱳᱞ ᱦᱩᱭᱩᱜᱼᱟ, ᱡᱟᱦᱟᱸ ᱛᱤᱱ ᱨᱮ ᱜᱳᱞ ᱦᱩᱭᱩᱜᱼᱟ᱾ ᱟᱨ ᱱᱚᱛᱮ ᱡᱮᱦᱮᱛᱩ ᱤᱧ ᱯᱩᱭᱞᱩ ᱫᱷᱟᱣ ᱤᱧ ᱦᱮᱡ ᱟᱠᱟᱱᱟ, ᱟᱹᱰᱤ ᱦᱚᱲ ᱫᱟᱬᱟ ᱠᱚ ᱞᱟᱹᱭ ᱠᱟᱱᱟ, ᱡᱮᱦᱮᱛᱩ ᱯᱩᱭᱞᱩ ᱫᱷᱟᱣ ᱟᱞᱮ ᱥᱮᱱ ᱫᱚ ᱚᱱᱟ ᱱᱚᱛᱮᱱᱟᱜ ᱚᱲᱟᱜ ᱫᱩᱣᱟᱹᱨ ᱠᱚ ᱡᱟᱦᱟᱸ ᱡᱮᱨᱮᱲ ᱯᱚᱛᱟᱣ ᱟᱯᱮ ᱫᱚ ᱟᱹᱰᱤ ᱢᱚᱡᱽ, ᱟᱹᱰᱤ ᱪᱚᱨᱚᱠ ᱧᱮᱞᱚᱜᱼᱟ, ᱠᱤᱱᱛᱩ ᱟᱞᱮ ᱥᱮᱱ ᱫᱚ ᱚᱱᱠᱟ ᱫᱚ ᱵᱟᱝ, ᱚᱲᱟᱜ ᱮᱠᱟᱞ ᱛᱮ ᱚᱲᱟᱜ ᱞᱮᱠᱟ ᱜᱮ ᱢᱮᱱᱟᱜᱼᱟ᱾ ᱠᱤᱱᱛᱩ ᱚᱱᱟ ᱠᱷᱟᱹᱛᱤᱨ ᱚᱱᱟ ᱦᱤᱥᱟᱹᱵ ᱛᱮ ᱢᱤᱫᱴᱤᱡ ᱠᱟᱛᱷᱟᱧ ᱞᱟᱹᱭᱟ, ᱵᱚᱭᱦᱟ, ᱚᱲᱟᱜ ᱵᱷᱤᱛ ᱫᱚ ᱪᱚᱨᱚᱠ ᱪᱚᱨᱚᱠ ᱧᱮᱞᱚᱜᱼᱟ ᱡᱮᱨᱮᱲ ᱯᱚᱛᱟᱣ ᱠᱟᱛᱮ᱾ ᱵᱚᱭᱦᱟ, ᱚᱲᱟᱜ ᱵᱷᱤᱛ ᱫᱚ ᱪᱚᱨᱚᱠ ᱧᱮᱞᱚᱜᱼᱟ ᱡᱮᱨᱮᱲ ᱯᱚᱛᱟᱣ ᱠᱟᱛᱮ, ᱟᱨ ᱫᱩᱞᱟᱹᱲ ᱜᱟᱛᱮ ᱫᱚᱢ ᱩᱭᱦᱟᱹᱨᱮᱭᱟ ᱪᱩᱨᱟᱹᱨ ᱠᱟᱛᱮ᱾ ᱵᱚᱭᱦᱟ, ᱚᱲᱟᱜ ᱵᱷᱤᱛ ᱫᱚ ᱪᱚᱨᱚᱠ ᱧᱮᱞᱚᱜᱼᱟ ᱡᱮᱨᱮᱲ ᱯᱚᱛᱟᱣ ᱠᱟᱛᱮ, ᱫᱩᱞᱟᱹᱲ ᱜᱟᱛᱮ ᱫᱚᱢ ᱩᱭᱦᱟᱹᱨᱮᱭᱟ ᱪᱩᱨᱟᱹᱨ ᱠᱟᱛᱮ, ᱟᱨ ᱠᱷᱮᱞᱳᱰ ᱨᱮᱫᱚ ᱢᱚᱡᱽ ᱵᱩᱡᱷᱟᱹᱜᱼᱟ ᱜᱳᱞ ᱜᱚᱯᱚᱞ ᱠᱟᱛᱮ᱾ ᱟᱨ ᱛᱤᱱ ᱨᱮ ᱦᱩᱭᱩᱜᱼᱟ ᱜᱳᱞ, ᱛᱤᱱ ᱨᱮ ᱦᱩᱭᱩᱜᱼᱟ ᱜᱳᱞ, ᱚᱱᱟ ᱜᱮᱠᱚ ᱞᱟᱹᱭᱟ ᱯᱷᱩᱴᱵᱚᱞ᱾ ᱛᱚᱵᱮ ᱛᱟᱺᱜᱤ ᱛᱟᱲᱟᱜ ᱨᱮ ᱥᱟᱱᱟᱢ ᱦᱚᱲ ᱢᱮᱱᱟᱜ ᱵᱚᱱᱟ ᱱᱤᱭᱟᱹ ᱵᱮᱲᱟ ᱨᱮ ᱱᱚᱣᱟ ᱥᱮᱢᱤᱯᱷᱟᱭᱱᱟᱞ ᱢᱮᱪ ᱨᱮ ᱡᱚᱜᱟᱲ ᱫᱟᱲᱮ ᱠᱮᱫᱟ ᱯᱷᱟᱭᱴᱟᱨ, ᱪᱮᱫ ᱠᱚ ᱜᱳᱞᱟ, ᱪᱮᱫ ᱜᱳᱞ ᱜᱚᱯᱚᱞ ᱠᱟᱛᱮ ᱠᱚ ᱥᱤᱨᱡᱟᱹᱣᱟ᱾ ᱚᱱᱟ ᱥᱟᱞᱟᱜ ᱛᱮ ᱯᱷᱟᱩᱞ ᱯᱟᱹᱪᱷᱞᱟᱹ ᱠᱷᱚᱱᱟᱜ ᱱᱟᱥᱮᱱᱟᱜ ᱴᱷᱮᱞᱟᱣ ᱴᱷᱮᱯᱞᱟᱣ᱾ ᱪᱩᱲᱟᱱᱛᱚ ᱥᱮᱢᱤᱯᱷᱟᱭᱱᱟᱞ ᱢᱮᱪ, ᱟᱵᱟᱨ ᱵᱟᱢᱯᱟᱨ ᱥᱚᱴ, ᱟᱵᱟᱨ কিন্তু গোলকিপার নিজের হাতে নিয়েছেন। দারুণ গোলকিপিং, সুন্দর শটটা ছিল কিন্তু এই মুহূর্তে। কিন্তু সবই গোলকিপার জিতেন লোহার, লোহা মতন গোলকিপিং করছেন, কিন্তু টিমের পক্ষ থেকে যুব তারকা গোলকিপার। আবার দুই দলের পক্ষ থেকে গোল শূন্য অবস্থায় প্রথমার্ধের খেলা চলছে। দাদা, যে খেলার জন্য টিভি পর্দায় চোখ রাখা যায়, যে খেলার জন্য অনেক দূর থেকে আসা যায়, সেই খেলা ফুটবল, ফুটবল, ফুটবল। ফুটবলের যুদ্ধ কিন্তু হচ্ছে। এটার জন্য আমি একটাই কথা সব জায়গাতে বলি, আমি সবাই ওড়িশাবাসী ফুটবলকে অনেক ভালোবাসি। দাদা, আবার সুযোগ তৈরি লক্ষ্য টিম, সংঘবদ্ধভাবে আক্রমণ লক্ষ্যে কিন্তু ধারাবাহিক আক্রমণ আবশ্যকতা রয়েছে টিমের পক্ষ থেকে। যে একমাত্র মন্ত্র থাকছে ফুটবল রণাঙ্গনে দুই প্রতিদ্বন্দ্বী দল, জেকে ফাইটার বনাম সবির এফসি। জয়লাভ, জয়লাভ কে করবে? আবার সুযোগ হতে পারে সবির এফসি, নাম্বার 15, সুযোগ তৈরি লক্ষ্যে, সুন্দর কভারিং, সবির এফসি, শেষ দিক।